ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢ ᱛᱟᱦᱮᱱ ᱠᱟᱱᱟ ᱟᱵᱚᱣᱟᱜ ᱱᱚᱣᱟ ᱪᱮᱱᱮᱞ ᱨᱮ᱾ ᱟᱨ ᱛᱮᱦᱮᱧ ᱫᱚ ᱟᱯᱮ ᱠᱚ ᱞᱟᱹᱜᱤᱫ ᱟᱨ ᱢᱤᱫ ᱱᱟᱯᱟᱭ ᱵᱷᱤᱰᱤᱭᱳ ᱟᱹᱜᱩ ᱟᱛᱮ ᱞᱤᱧ ᱦᱮᱡ ᱥᱮᱴᱮᱨ ᱟᱠᱟᱱᱟ, ᱡᱟᱦᱟᱸ ᱥᱮ ᱨᱟᱭᱨᱚᱝᱯᱩᱨ ᱥᱩᱨ ᱨᱮᱱᱟᱜ ᱟᱵᱚ ᱦᱮᱡ ᱟᱠᱟᱱᱟ ᱯᱟᱛᱮᱯᱟᱹᱱᱤ᱾ ᱟᱨ ᱱᱚᱰᱮ ᱫᱚ ᱡᱟᱦᱟᱸ ᱥᱮ ᱢᱤᱫ ᱧᱤᱫᱟᱹ ᱱᱟᱜ ᱞᱟᱜᱽᱲᱮ ᱮᱱᱮᱡ ᱥᱮᱨᱮᱧ ᱠᱚ ᱱᱟᱜ ᱠᱚ ᱦᱩᱭ ᱦᱚᱪᱚᱭᱟ ᱱᱚᱰᱮ ᱨᱮᱱ ᱠᱚᱢᱤᱴᱤ ᱠᱚᱲᱟ ᱠᱚ᱾ ᱟᱨ ᱟᱵᱚ ᱫᱚ ᱱᱚᱜᱼᱚ ᱱᱚᱝᱠᱟ ᱱᱟᱜ ᱥᱮᱛᱟᱜ ᱥᱮᱛᱟᱜ ᱱᱟᱜ ᱵᱚ ᱦᱮᱡ ᱟᱠᱟᱱᱟ᱾ ᱛᱚ ᱧᱮᱞ ᱦᱚᱪᱚᱭᱮᱫ ᱵᱚᱱᱟᱹᱧ ᱚᱠᱟ ᱞᱮᱠᱟ ᱮᱱᱮᱡ ᱥᱮᱨᱮᱧ ᱠᱚ ᱦᱩᱭ ᱥᱟᱹᱛᱚᱜ ᱠᱟᱱᱟ, ᱥᱟᱶᱛᱮ ᱛᱤᱱᱟᱹᱜ ᱜᱟᱱ ᱫᱤᱥᱚᱢ ᱦᱚᱲ ᱠᱚ ᱱᱟᱜ ᱠᱚ ᱦᱮᱡ ᱟᱠᱟᱱᱟ ᱞᱟᱜᱽᱲᱮ ᱮᱱᱮᱡ ᱥᱟᱶᱛᱮ ᱞᱟᱜᱽᱲᱮ ᱮᱱᱮᱡ ᱧᱮᱧᱮᱞ ᱵᱟᱠᱷᱨᱟ ᱛᱮ᱾ ᱛᱚ ᱴᱷᱤᱠ ᱜᱮᱭᱟ, ᱫᱮᱞᱟ ᱛᱚᱵᱮ ᱡᱟᱹᱥᱛᱤ ᱵᱟᱝ ᱜᱷᱟᱹᱲᱤ ᱠᱟᱛᱮ ᱱᱤᱛᱚᱜ ᱫᱚ ᱚᱱᱟ ᱮᱱᱮᱡ ᱟᱠᱷᱲᱟ ᱥᱮᱫ ᱜᱮ ᱱᱟᱜ ᱤᱧ ᱤᱫᱤ ᱩᱛᱟᱹᱨᱮᱫ ᱵᱚᱱᱟ᱾ ᱱᱚᱝᱠᱟ ᱟᱹᱰᱤ ᱱᱟᱯᱟᱭ ᱜᱮ ᱡᱟᱦᱳ ᱮᱱᱮᱡ ᱥᱮᱨᱮᱧ ᱪᱟᱹᱞᱩ ᱟᱠᱟᱱᱟ᱾ ᱟᱨ ᱱᱤᱛᱚᱜ ᱵᱮᱲᱟ ᱠᱷᱚᱱᱟᱜ ᱮ ᱨᱟᱠᱟᱵ ᱩᱛᱟᱹᱨ ᱮᱱᱟ᱾ ᱛᱚ ᱜᱟᱯᱟᱞᱢᱟᱨᱟᱣ ᱧᱚᱜᱚᱜ ᱟᱵᱚ, ᱱᱚᱛᱮ ᱨᱮᱱᱟᱜ ᱱᱩᱠᱩ ᱯᱮᱲᱟ ᱦᱚᱲ ᱢᱮᱱᱟᱜ ᱟᱠᱟᱫ ᱠᱚᱣᱟ, ᱱᱩᱠᱩ ᱚᱠᱟ ᱠᱷᱚᱱ ᱠᱚ ᱦᱮᱡ ᱟᱠᱟᱱᱟ᱾ ᱛᱚ ᱯᱩᱭᱞᱩ ᱨᱮᱫᱚ ᱡᱚᱦᱟᱨ ᱜᱮ᱾ ᱡᱚᱦᱟᱨ᱾ ᱟᱹᱛᱩ ᱫᱚ ᱚᱠᱟᱨᱮ? ᱠᱮᱣᱡᱷᱚᱨ᱾ ᱠᱮᱣᱡᱷᱚᱨ᱾ ᱟᱹᱰᱤ ᱡᱤᱞᱤᱧ ᱠᱷᱚᱱ ᱜᱮ ᱵᱤᱱ ᱦᱮᱡ ᱟᱠᱟᱱᱟ, ᱮᱱᱠᱷᱟᱱ ᱱᱚᱰᱮ ᱫᱚ ᱯᱮᱲᱟ ᱢᱮᱱᱟᱜ ᱠᱚᱣᱟ? ᱟᱜᱽᱭᱟ᱾ ᱚᱠᱟ ᱞᱮᱠᱟ ᱯᱮᱲᱟ? ᱢᱟᱢᱚ ᱚᱲᱟᱜ᱾ ᱢᱟᱢᱚ ᱚᱲᱟᱜ᱾ ᱟᱹᱵᱤᱱ ᱫᱚ? ᱟᱹᱞᱤᱧ ᱦᱚᱸ ᱯᱮᱲᱟ ᱚᱲᱟᱜ᱾ ᱟᱹᱛᱩ ᱫᱚ ᱚᱠᱟᱨᱮ? ᱱᱚᱰᱮ ᱯᱟᱱᱮ᱾ ᱦᱮᱸ? ᱛᱤᱨᱤᱝ᱾ ᱛᱤᱨᱤᱝ᱾ ᱟᱪᱪᱷᱟ, ᱱᱚᱜᱼᱚ ᱱᱚᱝᱠᱟ ᱛᱟᱵᱚᱱ ᱦᱟᱸᱰᱮ ᱱᱚᱰᱮ ᱨᱮᱱ ᱢᱮᱱᱟᱜ ᱟᱠᱟᱫ ᱠᱤᱱᱟ᱾ ᱱᱚᱜᱼᱚ ᱱᱚᱝᱠᱟ ᱡᱟᱣ ᱮᱱᱮᱡ ᱥᱮᱨᱮᱧᱮᱜᱼᱟ ᱯᱮ, ᱜᱚᱴᱟ ᱧᱤᱫᱟᱹ ᱜᱮᱯᱮ ᱮᱱᱮᱡ ᱥᱮᱨᱮᱧ ᱠᱮᱜᱼᱟ? ᱵᱟᱝᱟ᱾ ᱦᱮᱸ? ᱵᱟᱝᱟ᱾ ᱵᱟᱝ ᱜᱮ? ᱟᱫᱚ ᱥᱮᱛᱟᱜ ᱥᱮᱛᱟᱜ ᱜᱮ? ᱦᱳᱭ᱾ ᱟᱪᱪᱷᱟ, ᱛᱚ ᱪᱮᱫ ᱞᱮᱠᱟ ᱵᱩᱡᱷᱟᱹᱜ ᱠᱟᱱᱟ? ᱨᱟᱹᱥᱠᱟᱹ ᱜᱮ᱾ ᱨᱟᱹᱥᱠᱟᱹ ᱜᱮ ᱥᱮ? ᱟᱪᱪᱷᱟ, ᱟᱨ ᱚᱱᱛᱮ ᱟᱯᱮ ᱥᱮᱫ ᱠᱚᱨᱮ ᱮᱱᱮᱡ ᱥᱮᱨᱮᱧ ᱦᱩᱭᱩᱜᱼᱟ ᱥᱮ ᱵᱟᱝ ᱱᱚᱝᱠᱟ? ᱵᱟᱹᱞᱤᱧ ᱵᱟᱰᱟᱭᱟ᱾ ᱦᱮᱸ? ᱵᱟᱹᱞᱤᱧ ᱵᱟᱰᱟᱭᱟ ᱠᱟ᱾ ᱚᱱᱠᱟ ᱵᱟᱹᱵᱤᱱ ᱛᱟᱦᱮᱸ ᱠᱟᱱᱟ ᱯᱟᱞᱮᱱ ᱟᱹᱛᱩ ᱫᱤᱥᱚᱢ ᱠᱚᱨᱮ ᱫᱚ? ᱵᱟᱝ ᱜᱮ᱾ ᱯᱟᱲᱦᱟᱜ ᱠᱟᱱᱟ ᱵᱤᱱ? ᱦᱳᱭ᱾ ᱛᱤᱱᱟᱹᱜ ᱨᱮ? +2 ᱥᱮᱠᱮᱱᱰ ᱤᱭᱟᱨ᱾ ᱟᱹᱰᱤ ᱱᱟᱯᱟᱭ ᱜᱮ, ᱡᱟᱦᱳ, ᱢᱟᱱᱮ ᱯᱟᱲᱦᱟᱜ ᱠᱟᱱ ᱜᱮᱭᱟ ᱱᱟᱜ ᱟᱹᱵᱤᱱ ᱥᱮ? ᱟᱵᱚᱣᱟᱜ ᱚᱞ ᱪᱤᱠᱤ ᱫᱚᱵᱤᱱ ᱵᱟᱲᱟᱭ ᱠᱟᱜᱼᱟ ᱥᱮ ᱵᱟᱝ ᱜᱮ? ᱵᱟᱝ᱾ ᱵᱟᱝ ᱜᱮ? ᱵᱟᱝ᱾ ᱟᱪᱪᱷᱟ, ᱚᱱᱟ ᱠᱚᱫᱚ ᱪᱮᱫᱚᱜ ᱵᱤᱱ, ᱚᱱᱟ ᱫᱚ ᱪᱮᱫ ᱫᱚᱨᱠᱟᱨ ᱠᱟᱱ ᱜᱮᱭᱟ ᱥᱮ? ᱦᱳᱭ᱾ ᱥᱚᱢᱚᱭ ᱠᱚ ᱧᱟᱢ ᱠᱟᱛᱮ᱾ ᱦᱳᱭ᱾ ᱱᱤᱛᱚᱜ ᱢᱟ, ᱢᱟᱱᱮ ᱪᱮᱫ ᱞᱤᱧ ᱢᱮᱱᱟ, ᱤᱭᱩᱴᱩᱵᱽ ᱢᱟᱫᱽᱫᱷᱚᱢ ᱛᱮᱦᱚᱸ ᱵᱚ ᱪᱮᱫ ᱫᱟᱲᱮᱭᱟᱜᱼᱟ ᱥᱮ? ᱦᱚᱸ᱾ ᱥᱟᱨᱪ ᱞᱮᱠᱷᱟᱱ ᱜᱮ ᱡᱚᱛᱚ ᱱᱤᱛᱚᱜ ᱫᱚ ᱦᱤᱡᱩᱜᱼᱟ᱾ ᱟᱹᱵᱤᱱ ᱵᱟᱲᱟᱭ ᱚᱞ ᱪᱤᱠᱤ ᱠᱚ? ᱵᱟᱝ ᱜᱮ? ᱟᱪᱪᱷᱟ, ᱟᱹᱵᱤᱱ ᱢᱟ ᱛᱤᱨᱤᱝ ᱵᱤᱱ ᱞᱟᱹᱭᱮᱜᱼᱟ ᱥᱮ? ᱟᱥᱲᱟ ᱢᱟ ᱢᱮᱱᱟᱜ ᱜᱮᱭᱟ ᱥᱮ? ᱛᱤᱨᱤᱝ ᱟᱥᱮᱠᱟ ᱠᱚ ᱢᱮᱱᱟᱜ ᱟᱠᱟᱫ ᱥᱮ ᱯᱟᱲᱦᱟᱣ? ᱦᱳᱭ ᱛᱚ᱾ ᱪᱮᱫᱚᱜ ᱵᱤᱱ ᱜᱮ ᱚᱱᱟ ᱠᱚᱫᱚ, ᱦᱳᱭ ᱥᱮ? ᱚᱞ ᱪᱤᱠᱤ ᱫᱚ ᱪᱮᱫ ᱫᱚᱨᱠᱟᱨ ᱠᱟᱱ ᱜᱮᱭᱟ ᱥᱮ? ᱦᱳᱭ᱾ ᱦᱳᱭ᱾ ᱟᱨ ᱱᱚᱜᱼᱚ ᱱᱚᱝᱠᱟ ᱟᱹᱰᱤ ᱱᱟᱯᱟᱭ ᱜᱮ ᱠᱚᱢᱤᱴᱤ ᱠᱚᱲᱟ ᱠᱷᱚᱱᱟᱜ ᱠᱚ ᱦᱩᱭ ᱦᱚᱪᱚᱭᱮᱫᱼᱟ᱾ ᱛᱚ ᱯᱨᱟᱭᱤᱡᱽ ᱠᱚ ᱱᱟᱜ ᱢᱮᱱᱟᱜ ᱟᱠᱟᱫᱼᱟ᱾ ᱛᱚ ᱪᱮᱫ ᱞᱮᱠᱟ ᱯᱨᱟᱭᱤᱡᱽ ᱠᱚ ᱧᱟᱢ ᱞᱮᱠᱟ ᱵᱤᱱ ᱵᱩᱡᱷᱟᱹᱣᱮᱫᱼᱟ ᱥᱮ ᱵᱟᱝ ᱜᱮ? ᱵᱟᱝᱟ᱾ ᱦᱮᱸ? ᱵᱟᱝ ᱜᱮ᱾ ᱵᱟᱝ ᱜᱮ? ᱟᱪᱪᱷᱟ, ᱟᱨ ᱦᱤᱡᱩᱜ ᱵᱚᱨᱥᱚ ᱫᱚᱵᱤᱱ ᱦᱤᱡᱩᱜᱼᱟ ᱥᱮ ᱵᱟᱝ ᱜᱮ? ᱵᱟᱝᱟ᱾ ᱵᱟᱹᱵᱤᱱ ᱦᱤᱡᱩᱜᱼᱟ? ᱵᱟᱝᱟ᱾ ᱦᱚᱸ, ᱯᱟᱲᱦᱟᱜ ᱠᱟᱱ ᱫᱚᱵᱤᱱ ᱥᱮ? ᱦᱳᱭ᱾ ᱟᱪᱪᱷᱟ, ᱱᱚᱜᱼᱚ ᱱᱚᱝᱠᱟ ᱛᱟᱵᱚᱱᱟ, ᱟᱹᱰᱤ ᱱᱟᱯᱟᱭ ᱜᱮ ᱱᱟᱜ ᱠᱤᱱ ᱞᱟᱹᱭ ᱠᱮᱜᱼᱟ ᱛᱟᱵᱚᱱᱟ᱾ ᱟᱨ ᱟᱹᱵᱤᱱ ᱦᱟᱸᱜ ᱵᱤᱱ ᱯᱟᱲᱦᱟᱜ ᱠᱟᱱ ᱜᱮᱭᱟ, ᱛᱚ ᱱᱤᱦᱟᱹᱛᱤ ᱟᱵᱚᱣᱟᱜ ᱥᱟᱶᱛᱟ ᱨᱮᱱᱟᱜ ᱨᱤᱞᱮᱴᱮᱰ ᱤᱫᱤ ᱠᱟᱛᱮ ᱠᱟᱹᱢᱤ ᱦᱚᱨᱟ ᱠᱚ ᱢᱟ ᱵᱟᱲᱟᱭ ᱫᱚᱨᱠᱟᱨ ᱠᱟᱱ ᱜᱮᱭᱟ, ᱛᱚ ᱟᱹᱵᱤᱱᱟᱜ ᱵᱟᱲᱟᱭ ᱠᱟᱜᱼᱟ ᱥᱮ ᱵᱟᱝ ᱜᱮ? ᱤᱱᱠᱟᱹ ᱫᱚᱞᱤᱧ ᱵᱟᱰᱟᱭ ᱜᱮᱭᱟ᱾ ᱵᱟᱲᱟᱭ ᱠᱟᱜ ᱜᱮᱭᱟ ᱥᱮ ᱵᱤᱱ? ᱦᱳᱭ᱾ ᱳᱭ ᱡᱚᱠᱷᱚᱱ ᱟᱵᱚ ᱦᱚᱲ ᱦᱚᱯᱚᱱ ᱠᱟᱱ ᱜᱮᱭᱟ ᱵᱤᱱ, ᱦᱳᱭ᱾ ᱵᱟᱲᱟᱭ ᱱᱤᱦᱟᱹᱛᱤ ᱞᱟᱹᱠᱛᱤ ᱠᱟᱱ ᱜᱮᱭᱟ ᱚᱱᱟ ᱫᱚ᱾ ᱦᱳᱭ᱾ ᱟᱞᱚ ᱵᱤᱱ ᱟᱫᱟ ᱚᱱᱟ ᱠᱚᱫᱚ᱾ ᱟᱨ ᱡᱟᱦᱟᱸ ᱛᱤᱱᱟᱹᱜ ᱜᱮ ᱢᱮᱱᱟᱜ ᱟᱠᱟᱫ, ᱡᱟᱦᱟᱸ ᱞᱮᱠᱟ ᱱᱤᱛᱚᱜ ᱱᱚᱰᱮ ᱮᱱᱮᱡ ᱥᱮᱨᱮᱧᱮᱜᱼᱟ ᱵᱤᱱ, ᱟᱨᱦᱚᱸ ᱚᱱᱠᱟ ᱜᱮ ᱢᱮᱱᱟᱜ ᱟᱠᱟᱫ, ᱟᱯᱮ ᱠᱩᱲᱤ ᱦᱚᱯᱚᱱᱟᱜ ᱢᱟ ᱟᱹᱰᱤ ᱜᱟᱱ ᱜᱮ ᱢᱮᱱᱟᱜ ᱟᱠᱟᱫ ᱠᱟᱹᱢᱤ ᱦᱚᱨᱟ ᱠᱚ, ᱦᱳᱭ ᱥᱮ? ᱦᱳᱭ᱾ ᱛᱚ ᱟᱹᱰᱤ ᱱᱟᱯᱟᱭ ᱜᱮ ᱱᱚᱜᱼᱚᱭ ᱱᱚᱝᱠᱟ ᱱᱟᱜ ᱛᱮᱞᱟ ᱠᱚ ᱱᱟᱜ ᱠᱤᱱ ᱮᱢ ᱵᱟᱲᱟ ᱠᱮᱜᱼᱟ ᱟᱵᱚ ᱯᱟᱦᱴᱟ ᱥᱮᱫ ᱠᱷᱚᱱ᱾ ᱥᱟᱨᱦᱟᱣ ᱠᱤᱱᱟ ᱵᱚ ᱟᱨ ᱱᱟᱯᱟᱭ ᱛᱮᱜᱮ ᱱᱟᱜ ᱠᱤᱱ ᱚᱞ ᱯᱟᱲᱦᱟᱜ ᱢᱟ, ᱚᱱᱟ ᱠᱚ ᱟᱵᱚ ᱯᱟᱦᱴᱟ ᱥᱮᱫ ᱠᱷᱚᱱ ᱟᱥᱤᱨᱵᱟᱫᱽ ᱛᱟᱦᱮᱱ ᱠᱟᱱᱟ᱾ ᱛᱚ ᱴᱷᱤᱠ ᱜᱮᱭᱟ, ᱢᱟ ᱟᱹᱞᱤᱧ ᱯᱟᱦᱴᱟ ᱥᱮᱫ ᱠᱷᱚᱱ ᱡᱚᱦᱟᱨ ᱜᱮ᱾ ᱡᱚᱦᱟᱨ ᱜᱮ᱾ ᱦᱮᱢᱵᱨᱚᱢ ᱜᱚᱢᱠᱮ ᱛᱤᱠᱤᱱ ᱟᱹᱰᱤ ᱠᱤᱱ ᱠᱩᱥᱤᱭᱟᱜᱼᱟ᱾ ᱩᱱᱠᱤᱱ ᱥᱤᱨᱯᱟᱹ ᱠᱤᱱ ᱤᱫᱤᱭᱟ᱾ ᱱᱚᱣᱟ ᱥᱴᱮᱡ ᱥᱟᱵ ᱠᱟᱛᱮ ᱠᱤᱱ ᱦᱤᱡᱩᱜᱼᱟ᱾ 3 ᱱᱚᱢᱵᱚᱨ ᱠᱤᱱ ᱵᱟᱜᱟ, ᱱᱚᱣᱟ ᱢᱟᱲᱟᱝ ᱠᱤᱱ ᱮᱱᱮᱡ ᱠᱮᱜᱼᱟ᱾ ᱩᱱᱠᱤᱱᱟᱜ ᱟᱹᱭᱩᱨ ᱛᱮ ᱟᱞᱮ ᱯᱩᱨᱩᱫᱷᱩᱞ ᱜᱚᱢᱠᱮ ᱦᱮᱢᱵᱨᱚᱢ ᱩᱱᱠᱤᱱ ᱱᱚᱜᱼᱚ ᱱᱚᱝᱠᱟ ᱟᱹᱰᱤ ᱱᱟᱯᱟᱭ ᱜᱮ ᱡᱟᱦᱳ ᱮᱱᱮᱡ ᱥᱮᱨᱮᱧ ᱪᱟᱹᱞᱩ ᱟᱠᱟᱱᱟ ᱟᱵᱚᱣᱟᱜ᱾ ᱛᱚ ᱱᱚᱛᱮ ᱨᱮᱱᱟᱜ ᱱᱩᱠᱩ ᱠᱚᱲᱟ ᱦᱚᱲ ᱢᱮᱱᱟᱜ ᱠᱚᱣᱟ, ᱜᱟᱯᱟᱞᱢᱟᱨᱟᱣ ᱧᱚᱜᱚᱜᱼᱟ ᱵᱚ ᱥᱮ ᱚᱠᱟ ᱞᱮᱠᱟ ᱠᱚ᱾ ᱛᱚ ᱯᱳᱭᱞᱳ ᱫᱚ ᱡᱚᱦᱟᱨ ᱜᱮ᱾ ଓଡ଼ିଆରେ କୁହ, ଜୁହାର। ᱡᱚᱦᱟᱨ ᱜᱮ᱾ ଘର କୋଉଠି? ବିଶୋଇ। ଅନୁ ନାୟକ। ହେ? ଅନୁ ନାୟକ। ଆସିଛ ଏଇ ପାତିପାନି ଗାଁକୁ, ଯୋଉଟା କି ଆମ ସାନ୍ତାଳ ସମାଜର ନାଚୁଛ, ଲାଗଣୀ ନାଚ, ତ କେମିତି ଲାଗୁଛି? ଭଲ ଲାଗୁଛି। ଭଲ ଲାଗୁଛି? ଡ୍ୟାନ୍ସ କରିଛି ତ ଭଲ ଲାଗୁଛି। ଆଚ୍ଛା, ତୁମେ ପିନ୍ଧିଛ ଏ ପୋଷାକଟି, ମାନେ ନିଜେ ହିଁ ମାନେ ପିନ୍ଧିଛ ନା? ନିଜେ ପିନ୍ଧିଛି। ନିଜେ? ଆଚ୍ଛା, ତ ଗୋଟା ରାତି ନାଚିଛ? ଗୋଟା ରାତି? ଭଲ ଲାଗୁଛି ନା? ଥକା ଲାଗୁଛି ବହୁତ। କାଁ ଲାଗୁଛେ? ଆଉ କଣ କରୁଛ? ପଢୁଛ? କେତେରେ? ବିଏସସି ଡିଗ୍ରୀ କରୁଛି, ଏବେ ଫାର୍ଷ୍ଟ ଇୟର। ᱟᱪᱪᱷᱟ᱾ ᱛᱚ ᱱᱚᱜᱼᱚ ᱱᱚᱝᱠᱟ ᱛᱟᱵᱚᱱ ᱪᱮ ᱦᱳ ᱱᱩᱠᱤᱱᱟᱜ ᱟᱵᱚ ᱦᱚᱲ ᱠᱤᱱ ᱵᱟᱝ ᱠᱟᱱ ᱨᱮᱦᱚᱸ, ᱵᱤᱮᱥᱥᱤ ᱰᱤᱜᱽᱨᱤ ᱟᱠᱟᱫ ᱠᱤᱱ, ᱮᱱᱛᱮ ᱨᱮᱦᱚᱸ ᱟᱵᱚᱣᱟᱜ ᱮᱱᱮᱡ ᱥᱮᱨᱮᱧ ᱮᱱᱟ ᱠᱤᱱ ᱟᱨ ᱢᱟᱲᱟᱝ ᱠᱷᱚᱱᱟᱜ ᱠᱤᱱ ᱮᱱᱮᱡ ᱵᱟᱲᱟ ᱟᱠᱟᱫ ᱜᱮᱭᱟ ᱛᱟᱵᱚᱱ, ᱚᱱᱟ ᱠᱷᱟᱹᱛᱤᱨ ᱟᱵᱚ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱵᱚ ᱪᱟᱞ ᱟᱹᱠᱤᱱ ᱠᱟᱱᱟ᱾ ᱟᱵᱚ ᱥᱟᱱᱛᱟᱲ ᱥᱚᱢᱟᱡᱽ ᱨᱮ ᱢᱟᱱᱮ ଅଲଗା ନାଚ ବି ଜାଣିଛ? ଅଲଗା ନାଚ ବି ଜାଣିଛି। ଅଲଗା ନାଚ ବି? କେମିତି ଲାଗେ ଆମର ନାଚ ଗୁଡ଼ାକ? ଭଲ ଲାଗେ। ଭଲ ଲାଗେ ନା? ᱟᱪᱪᱷᱟ᱾ ᱛᱚ ᱴᱷᱤᱠ ᱜᱮᱭᱟ, ᱟᱹᱰᱤ ᱟᱭᱢᱟ ᱥᱟᱨᱦᱟᱣ ᱱᱟ ᱵᱚ ᱪᱟᱞ ᱟᱹᱠᱤᱱ ᱠᱟᱱᱟ ᱟᱵᱚ ᱯᱟᱦᱴᱟ ᱥᱮᱫ ᱠᱷᱚᱱ᱾ ᱡᱤᱭᱟᱹᱲ ᱵᱩᱨᱩ, ᱡᱤᱭᱟᱹᱲ ᱡᱷᱟᱨᱱᱟ, ᱡᱤᱭᱟᱹᱲ ᱟᱸᱫᱳᱲ ᱵᱷᱩᱸᱭ᱾ ᱟᱹᱵᱤᱱ ᱴᱷᱮᱱ ᱱᱮᱦᱚᱨ ᱛᱟᱦᱮᱱ ᱠᱟᱱᱟ, ᱥᱟᱱᱟᱢ ᱨᱩᱥᱤᱠᱟ ᱵᱚᱭᱦᱟ ᱠᱚ ᱥᱟᱵ ᱠᱟᱛᱮ ᱟᱹᱵᱤᱱ ᱱᱚᱣᱟ ᱟᱠᱷᱲᱟ ᱨᱮᱱᱟᱜ ᱵᱚᱞᱚᱱ ᱫᱩᱣᱟᱹᱨ ᱛᱮᱵᱤᱱ ᱥᱮᱴᱮᱨ ᱠᱚᱜᱼᱟ᱾ ᱥᱟᱹᱨᱤᱜᱮ, ᱛᱮᱦᱮᱧᱟᱜ ᱱᱚᱣᱟ ᱫᱟᱸᱥᱟᱭ ᱵᱚᱸᱜᱟ ᱨᱮ ᱡᱟᱦᱟᱸ ᱞᱟᱜᱽᱲᱮ ᱮᱱᱮᱡ ᱮᱱᱟ, ᱦᱮᱞᱳ, ᱥᱳᱥᱟᱞ ᱢᱤᱰᱤᱭᱟ ᱵᱟᱝ ᱤᱭᱩᱴᱩᱵᱟᱨ ᱠᱚ ᱛᱟᱵᱚ, ᱡᱩᱫᱤ ᱨᱮᱠᱚᱨᱰᱤᱝ ᱪᱟᱵᱟ ᱟᱠᱟᱱᱟ, ᱮᱱᱠᱷᱟᱱ ᱢᱤᱫ ᱥᱟᱭᱤᱰ ᱛᱮᱜᱮ ᱛᱤᱸᱜᱩ ᱢᱟ, ᱟᱨ ᱵᱟᱝᱠᱷᱟᱱ ᱱᱚᱝᱠᱟ᱾ ᱛᱚ, ᱟᱹᱰᱤ ᱱᱟᱯᱟᱭ ᱜᱮ ᱡᱟᱦᱳ ᱪᱟᱹᱞᱩ ᱟᱠᱟᱱᱟ ᱮᱱᱮᱡ ᱥᱮᱨᱮᱧ ᱢᱟ᱾ ᱛᱚ, ᱜᱟᱯᱟᱞ ᱢᱟᱨᱟᱣ ᱧᱚᱜ ᱟᱵᱚᱱ, ᱱᱚᱛᱮ ᱨᱮ ᱱᱩᱠᱤᱱ ᱢᱮᱱᱟᱜ ᱠᱤᱱᱟ, ᱯᱮᱲᱟ ᱦᱚᱲ ᱚᱠᱟ ᱨᱮᱱ ᱠᱟᱱᱟ ᱠᱤᱱ? ᱯᱩᱭᱞᱩ ᱨᱮᱫᱚ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ? ᱡᱚᱲᱟ ᱯᱩᱠᱷᱨᱤ᱾ ᱡᱚᱲᱟ ᱯᱩᱠᱷᱨᱤ᱾ ᱦᱳᱭ᱾ ᱚᱠᱟ ᱥᱮᱫ? ᱵᱤᱡᱮᱛᱟᱲᱟ᱾ ᱵᱤᱡᱮᱛᱟᱲᱟ᱾ ᱟᱹᱵᱤᱱ ᱫᱚ? ᱵᱤᱥᱚᱭ᱾ ᱦᱮᱸ? ᱵᱤᱥᱚᱭ᱾ ᱵᱤᱥᱚᱭ᱾ ᱟᱹᱰᱤ ᱡᱤᱞᱤᱧ ᱠᱚᱨᱮ ᱠᱟᱱᱟ ᱵᱤᱱ ᱦᱮᱡ ᱟᱠᱟᱱᱟ, ᱵᱟᱱᱟ ᱦᱚᱲ ᱵᱟᱪᱮ? ᱱᱚᱰᱮ ᱫᱚ ᱯᱮᱲᱟ ᱠᱚ ᱯᱟᱞᱮᱱ ᱢᱮᱱᱟᱜ ᱟᱠᱟᱫ ᱠᱚᱣᱟ᱾ ᱦᱳᱭ᱾ ᱟᱪᱪᱷᱟ, ᱚᱠᱟ ᱞᱮᱠᱟ ᱯᱮᱲᱟ? ᱜᱚᱲᱚᱢ ᱠᱚ ᱟᱹᱜᱩ ᱟᱠᱟᱫᱟ᱾ ᱟᱹᱵᱤᱱ ᱫᱚ? ᱢᱟᱹᱫᱟᱹᱲᱤᱭᱟᱹ ᱵᱚᱭᱦᱟ ᱠᱚ, ᱟᱪᱪᱷᱟ᱾ ᱟᱨ ᱱᱚᱜᱼᱚ ᱱᱚᱝᱠᱟᱱᱟᱜ ᱮᱱᱮᱡ ᱥᱮᱨᱮᱧ ᱟᱯᱮ ᱜᱚᱴᱟ ᱧᱤᱫᱟᱹ ᱜᱮᱯᱮ ᱮᱱᱮᱡ ᱠᱮᱜᱼᱟ ᱥᱮ? ᱪᱮᱫ ᱞᱮᱠᱟ ᱵᱩᱡᱷᱟᱹᱜ ᱠᱟᱱᱟ? ᱵᱮᱥ ᱜᱮ᱾ ᱟᱪᱪᱷᱟ᱾ ᱟᱨ ᱡᱚᱛᱚ ᱠᱷᱚᱱ ᱱᱚᱰᱮ ᱪᱮᱫ ᱨᱟᱹᱥᱠᱟᱹ ᱵᱤᱱ ᱵᱩᱡᱷᱟᱹᱣᱟ? ᱡᱚᱛᱚ ᱠᱷᱚᱱ ᱱᱚᱰᱮ ᱪᱮᱫ ᱨᱟᱹᱥᱠᱟᱹ ᱵᱤᱱ ᱵᱩᱡᱷᱟᱹᱣᱟ? ᱨᱟᱹᱥᱠᱟᱹ ᱜᱮ ᱵᱩᱡᱷᱟᱹᱜ ᱠᱟᱱᱟ᱾ ᱪᱮᱫ ᱨᱟᱹᱥᱠᱟᱹ ᱵᱤᱱ ᱵᱩᱡᱷᱟᱹᱣᱮᱫᱼᱟ ᱡᱚᱛᱚ ᱠᱷᱚᱱ? ᱮᱱᱮᱡ ᱥᱮᱨᱮᱧ ᱜᱮ ᱨᱟᱹᱥᱠᱟᱹ ᱵᱩᱡᱷᱟᱹᱜ ᱠᱟᱱᱟ᱾ ᱮᱱᱮᱡ ᱥᱮᱨᱮᱧ ᱜᱮ᱾ ᱟᱪᱪᱷᱟ, ᱚᱱᱟ ᱪᱮᱫ ᱞᱮᱠᱟ ᱠᱚ ᱥᱟᱡᱟᱣ ᱠᱟᱜᱼᱟ, ᱥᱟᱡᱟᱣ ᱥᱟᱯᱲᱟᱣ ᱠᱚ ᱠᱚᱢᱤᱴᱤ ᱠᱚᱣᱟᱜ ᱪᱮᱫ ᱞᱮᱠᱟ? ᱚᱱᱟ ᱦᱚᱸ ᱵᱮᱥ ᱜᱮ ᱵᱩᱡᱷᱟᱹᱜ ᱠᱟᱱᱟ᱾ ᱵᱮᱥ ᱜᱮᱭᱟ ᱥᱮ? ᱟᱪᱪᱷᱟ, ᱟᱨ ᱪᱮᱫ ᱠᱚᱵᱤᱱ ᱪᱮᱠᱟᱭᱟ, ᱯᱟᱲᱦᱟᱜ ᱠᱟᱱᱟ ᱵᱤᱱ? ᱦᱳᱭ᱾ ᱟᱹᱰᱤ ᱱᱟᱯᱟᱭ ᱜᱮ᱾ ᱚᱞ ᱪᱤᱠᱤ ᱫᱚᱵᱤᱱ ᱵᱟᱲᱟᱭ ᱠᱟᱜᱼᱟ ᱥᱮ ᱵᱟᱝ? ᱵᱟᱝᱜᱮ᱾ ᱵᱟᱝᱜᱮ᱾ ᱚᱱᱛᱮ ᱨᱮ ᱵᱟᱹᱪᱩᱜ ᱟᱠᱟᱫᱼᱟ? ᱥᱩᱡᱳᱜᱽ ᱢᱮᱱᱟᱜᱼᱟ ᱥᱮ? ᱦᱳᱭ᱾ ᱟᱢ ᱫᱚ? ᱵᱟᱲᱟᱭ ᱜᱮᱭᱟᱢ? ᱚᱱᱟ ᱠᱚᱫᱚ ᱪᱮᱫᱚᱜ ᱢᱟ ᱜᱮ ᱥᱮ᱾ ᱟᱨ ᱱᱚᱣᱟ ᱮᱱᱮᱡ ᱥᱮᱨᱮᱧ ᱪᱷᱟᱰᱟ ᱠᱟᱛᱮ ᱟᱵᱚᱣᱟᱜ ᱢᱟ ᱟᱹᱰᱤ ᱜᱟᱱ ᱢᱮᱱᱟᱜ ᱟᱠᱟᱫ, ᱵᱟᱲᱟᱭᱟᱵᱤᱱ ᱥᱮ ᱵᱟᱝ? ᱵᱟᱲᱟᱭᱟᱵᱤᱱ ᱥᱮ? ᱚᱱᱟ ᱠᱚᱫᱚ ᱪᱮᱫᱚᱜ ᱢᱟ ᱜᱮ ᱥᱮ᱾ ᱟᱨ ᱟᱵᱚᱣᱟᱜ ᱥᱟᱶᱛᱟ ᱨᱮᱱᱟᱜ ᱵᱚᱸᱜᱟ ᱵᱩᱨᱩ ᱠᱟᱹᱢᱤ ᱠᱚ, ᱦᱟᱺᱰᱤ ᱵᱚᱨᱚᱡ, ᱯᱷᱩᱲᱩᱜ ᱯᱟᱛᱲᱟ ᱯᱟᱹᱴᱤ ᱠᱚ, ᱚᱱᱠᱟᱱᱟᱜ ᱠᱟᱹᱢᱤ ᱦᱚᱨᱟ ᱠᱚ, ᱵᱷᱤᱛ ᱯᱤᱸᱰᱟᱹ ᱡᱮᱨᱮᱲ ᱯᱚᱛᱟᱣ ᱠᱚ, ᱵᱟᱲᱟᱭ ᱜᱮᱭᱟ ᱥᱮ ᱵᱟᱝ? ᱦᱳᱭ᱾ ᱚᱱᱠᱟᱱᱟᱜ ᱠᱚᱫᱚ ᱪᱮᱫᱚᱜ ᱵᱤᱱ ᱜᱮ, ᱪᱮᱫ ᱫᱚᱨᱠᱟᱨ ᱠᱟᱱ ᱜᱮᱭᱟ ᱚᱱᱟ ᱠᱚᱫᱚ᱾ ᱟᱵᱚᱣᱟᱜ ᱠᱟᱱᱟ ᱢᱟᱱᱮ ᱱᱤᱦᱟᱹᱛ ᱵᱟᱵᱚ ᱟᱫᱟ ᱯᱟᱥᱮ᱾ ᱦᱳᱭ, ᱚᱱᱟ ᱦᱚᱸ ᱟᱵᱚᱣᱟᱜ ᱠᱟᱱ ᱜᱮᱭᱟ, ᱟᱵᱚ ᱵᱟᱵᱚ ᱫᱟᱲᱮᱭᱟᱜ ᱠᱟᱱᱟ, ᱚᱠᱚᱭ ᱤᱭᱟᱹ ᱠᱟᱱᱟ? ᱚᱠᱚᱭ ᱥᱮᱬᱟ ᱦᱚᱲ ᱟᱵᱚ ᱵᱟᱵᱚ ᱫᱟᱲᱮᱭᱟᱜ ᱠᱟᱱᱟ᱾ ᱱᱮᱛᱟᱨ ᱚᱱᱟ ᱠᱚ ᱵᱟᱝ ᱥᱮ, ᱟᱵᱚ ᱜᱮ ᱚᱱᱟ ᱫᱚᱵᱚᱱ ᱵᱮᱱᱟᱣ ᱥᱮᱬᱟ ᱦᱚᱲ᱾ ᱢᱟᱲᱟᱝ ᱡᱚᱠᱷᱟ ᱫᱚᱵᱤᱱ ᱦᱮᱡ ᱞᱮᱱᱟ ᱪᱮ ᱵᱟᱝᱟ? ᱵᱟᱝ ᱜᱮ, ᱦᱟᱱᱮ ᱢᱟᱜ ᱢᱚᱬᱮ ᱮᱱᱟ ᱠᱚ, ᱩᱱ ᱡᱚᱦᱚᱜ ᱦᱮᱡ ᱞᱮᱱᱟ ᱞᱤᱧ ᱛᱟᱦᱮᱸᱫ᱾ ᱵᱟᱝᱟ, ᱵᱟᱹᱞᱤᱧ ᱦᱮᱡ ᱞᱮᱱᱟ᱾ ᱱᱤᱭᱟᱹ ᱡᱚᱠᱷᱟ ᱜᱮ? ᱦᱳᱭ᱾ ᱟᱨ ᱯᱨᱟᱭᱤᱡᱽ ᱢᱟ ᱟᱹᱰᱤ ᱱᱟᱯᱟᱭ ᱱᱟᱯᱟᱭ ᱜᱮ ᱱᱟᱜ ᱠᱚ ᱫᱚᱦᱚ ᱟᱠᱟᱫ, ᱠᱚᱢᱤᱴᱤ ᱠᱚᱲᱟ ᱠᱚ ᱰᱨᱮᱥᱤᱝ ᱴᱮᱵᱩᱞ ᱠᱚ ᱱᱟᱜ ᱢᱮᱱᱟᱜ ᱟᱠᱟᱫ᱾ ᱛᱚ ᱪᱮᱫ ᱞᱮᱠᱟ ᱯᱨᱟᱭᱤᱡᱽ ᱨᱤᱱ ᱵᱤᱱ ᱦᱚᱠᱫᱟᱨᱚᱜ ᱞᱮᱠᱟ ᱵᱤᱱ ᱵᱩᱡᱷᱟᱹᱣᱮᱫᱼᱟ ᱪᱮ ᱵᱟᱝ ᱜᱮ? ᱚᱱᱟ ᱫᱚ ᱢᱟᱲᱟᱝ ᱨᱮᱫᱚ ᱵᱟᱹᱞᱤᱧ ᱞᱟᱹᱭ ᱫᱟᱲᱮᱭᱟᱜ ᱠᱟᱱᱟ᱾ ᱦᱳᱭ, ᱚᱱᱟ ᱢᱟ ᱠᱚᱢᱤᱴᱤ ᱪᱮᱛᱟᱱ ᱨᱮ ᱰᱤᱯᱮᱱᱰ᱾ ᱱᱟᱯᱟᱭ ᱜᱮ ᱱᱟᱜ ᱵᱤᱱ ᱞᱩ ᱠᱟᱜᱼᱟ, ᱠᱚᱢᱤᱴᱤᱭᱟᱜ ᱢᱮᱫ ᱨᱮ ᱡᱩᱫᱤ ᱱᱟᱯᱟᱭ ᱜᱮ ᱱᱟᱜ ᱵᱤᱱ ᱮᱱᱮᱡ ᱥᱮᱨᱮᱧ ᱠᱟᱜᱼᱟ, ᱮᱱᱠᱷᱟᱱ ᱢᱟ ᱱᱟᱜ ᱦᱩᱭ ᱫᱟᱲᱮᱭᱟᱜᱼᱟ ᱥᱤᱨᱯᱟᱹ ᱨᱤᱱ ᱵᱤᱱ ᱦᱚᱠᱫᱟᱨᱚᱜᱼᱟ ᱯᱟᱪᱮ᱾ ᱦᱳᱭ᱾ ᱟᱨ ᱥᱮᱨᱮᱧ ᱵᱤᱱ ᱵᱟᱲᱟᱭ ᱠᱟᱜᱼᱟ ᱥᱮ ᱵᱟᱝ? ᱵᱟᱲᱟᱭ ᱫᱚᱞᱤᱧ ᱵᱟᱲᱟᱭ ᱜᱮᱭᱟ᱾ ᱵᱟᱲᱟᱭ ᱠᱟᱜ ᱜᱮᱭᱟ? ᱟᱹᱵᱤᱱ? ᱦᱳᱭ, ᱵᱟᱲᱟᱭ ᱫᱚᱞᱤᱧ ᱵᱟᱲᱟᱭ ᱜᱮᱭᱟ᱾ ᱵᱟᱲᱟᱭ ᱠᱟᱜ ᱜᱮᱭᱟ ᱥᱮ ᱵᱟᱝ? ᱦᱳᱭ᱾ ᱚᱱᱟ ᱠᱚᱫᱚ ᱪᱮᱫ ᱫᱚᱨᱠᱟᱨ ᱠᱟᱱ ᱜᱮᱭᱟ, ᱢᱟᱱᱮ ᱫᱤᱱ ᱫᱤᱱ ᱛᱮ ᱨᱮᱦᱚᱸ ᱢᱤᱫ ᱫᱷᱟᱣ ᱨᱮᱫᱚ ᱡᱚᱛᱚ ᱡᱤᱱᱤᱥ ᱜᱮ ᱵᱟᱵᱚ ᱪᱮᱫ ᱫᱟᱲᱮᱭᱟᱜᱼᱟ, ᱦᱳᱭ ᱥᱮ? ᱛᱚ ᱱᱚᱜᱼᱚ ᱱᱚᱝᱠᱟᱱᱟᱜ ᱠᱩᱞᱤ ᱵᱟᱲᱟ ᱧᱚᱜ ᱠᱮᱫ ᱠᱤᱱᱟ ᱱᱟᱜ ᱟᱵᱚ ᱢᱤᱫ ᱵᱟᱨ ᱯᱮ ᱯᱚᱫ, ᱚᱠᱟ ᱠᱷᱚᱱᱟᱜ ᱠᱤᱱ ᱦᱮᱡ ᱞᱮᱱᱟ ᱟᱨ ᱚᱠᱟ ᱞᱮᱠᱟ ᱨᱮᱱᱟᱜ ᱠᱤᱱ ᱵᱩᱡᱷᱟᱹᱣ ᱠᱮᱫᱼᱟ ᱨᱟᱹᱥᱠᱟᱹ ᱨᱟᱹᱥᱠᱟᱹ᱾ ᱟᱵᱚ ᱯᱟᱦᱴᱟ ᱥᱮᱫ ᱠᱷᱚᱱ ᱥᱟᱨᱦᱟᱣ ᱠᱤᱱᱟ ᱵᱚ᱾ ᱛᱚ ᱴᱷᱤᱠ ᱜᱮᱭᱟ, ᱢᱟ ᱢᱩᱪᱟᱹᱫ ᱨᱮ ᱡᱚᱦᱟᱨ ᱜᱮ᱾ ᱛᱟᱞᱟᱨᱮ ᱢᱮᱱᱟᱜ ᱠᱤᱱᱟ ᱟᱵᱚᱨᱮᱱ ᱢᱟᱹᱱᱟᱱ ᱜᱚᱢᱠᱮ ᱢᱟᱹᱱ ᱞᱚᱢᱵᱚᱪᱚᱨᱚᱱ ᱢᱟᱹᱡᱷᱤ ᱜᱚᱢᱠᱮ ᱛᱟᱹᱠᱤᱱ, MP Mayurbhanj. 2025 ᱨᱮᱱᱟᱜ ᱡᱤᱭᱟᱹᱲ ᱥᱟᱨᱱᱟ ᱠᱞᱟᱵᱽ ᱨᱮᱱᱟᱜ ᱡᱟᱦᱟᱸ ᱥᱟᱯᱲᱟᱣ ᱟᱠᱟᱱ ᱨᱟᱹᱥᱠᱟᱹ ᱞᱟᱜᱽᱬᱮ ᱮᱱᱮᱡ ᱥᱮᱨᱮᱧ ᱦᱮᱯᱨᱟᱣ ᱨᱮ ᱥᱮᱞᱮᱫ ᱢᱮᱱᱟᱜ ᱠᱤᱱᱟ᱾ ᱟᱵᱚ ᱠᱚ ᱛᱩᱞᱩᱡ ᱩᱱᱠᱤᱱ ᱦᱚᱸ ᱨᱟᱹᱥᱠᱟᱹ ᱠᱤᱱ ᱧᱮᱞ ᱥᱟᱸᱜᱮᱭᱟ᱾ ᱟᱹᱰᱤ ᱱᱟᱯᱟᱭ ᱜᱮ ᱡᱟᱦᱳ ᱮᱱᱮᱡ ᱥᱮᱨᱮᱧ ᱢᱟ ᱪᱟᱹᱞᱩ ᱟᱠᱟᱱ ᱜᱮᱭᱟ᱾ ᱯᱮᱲᱟ ᱠᱚ ᱱᱟᱜ ᱨᱟᱠᱟᱵ ᱮᱫ ᱜᱮᱭᱟ ᱛᱟᱵᱚᱱ ᱟᱹᱰᱤ ᱛᱮᱫ ᱜᱮ᱾ ᱟᱨ ᱢᱮᱱᱟᱜ ᱟᱠᱟᱫ ᱠᱚᱣᱟ ᱠᱷᱮᱞᱳᱰᱤᱭᱟᱹ ᱠᱚᱦᱚᱸ᱾ ᱛᱚ ᱜᱟᱯᱟ ᱚᱠᱟᱨᱮᱱ ᱠᱟᱱᱟ ᱯᱮ ᱥᱮ? ᱯᱩᱭᱞᱩ ᱨᱮᱫᱚ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ? ᱚᱲᱟᱜ ᱚᱠᱟᱨᱮ? ᱠᱟᱱᱠᱷᱟ᱾ ᱦᱮᱸ? ᱟᱨ ᱱᱚᱜᱼᱚᱭ ᱱᱚᱝᱠᱟ ᱱᱚᱰᱮᱱᱟᱜ ᱥᱮᱞᱮᱫ ᱢᱮᱱᱟᱜ ᱟᱠᱟᱫ ᱵᱤᱱᱟ ᱱᱚᱣᱟ ᱞᱟᱜᱽᱲᱮ ᱮᱱᱮᱡ, ᱱᱚᱣᱟ ᱯᱟᱛᱮᱯᱟᱹᱱᱤ ᱟᱛᱳ ᱨᱮ, ᱛᱚ ᱜᱚᱴᱟ ᱧᱤᱫᱟᱹ ᱜᱮᱵᱤᱱ ᱮᱱᱮᱡ ᱠᱮᱜᱼᱟ? ᱟᱨ ᱪᱮᱫ ᱞᱮᱠᱟ ᱵᱩᱡᱷᱟᱹᱣ ᱠᱮᱫᱟ, ᱞᱟᱹᱭ ᱵᱤᱱ? ᱞᱟᱸᱜᱟ ᱜᱮ? ᱨᱟᱹᱥᱠᱟᱹ ᱵᱟᱭ ᱵᱩᱡᱷᱟᱹᱜ ᱠᱟᱱᱟ? ᱟᱹᱵᱤᱱ ᱫᱚ ᱮᱱᱮᱡ ᱠᱚᱵᱤᱱ ᱟᱹᱭᱩᱨᱮᱜᱼᱟ ᱯᱟᱞᱮ ᱱᱚᱣᱟ ᱪᱮ? ᱯᱷᱟᱥᱴ ᱴᱟᱭᱤᱢ ᱜᱮᱞᱤᱧ ᱟᱹᱭᱩᱨᱮᱜᱼᱟ᱾ ᱯᱷᱟᱥᱴ ᱴᱟᱭᱤᱢ? ᱜᱟᱱᱮᱜᱼᱟ ᱪᱮ ᱵᱤᱱ ᱵᱟᱝ ᱜᱮ? ᱦᱳᱭ, ᱟᱵᱚ ᱮᱱᱮᱡ ᱥᱮᱨᱮᱧ ᱠᱟᱱᱟ ᱡᱚᱠᱷᱚᱱ, ᱱᱤᱦᱟᱹᱛᱤ ᱵᱟᱲᱟᱭ ᱫᱚᱨᱠᱟᱨ ᱠᱟᱱ ᱜᱮᱭᱟ, ᱵᱟᱝ ᱥᱮ? ᱦᱳᱭ, ᱚᱱᱟ ᱠᱚᱫᱚ ᱱᱤᱦᱟᱹᱛᱤ ᱪᱮᱫᱚᱜ ᱢᱟᱜᱮ ᱛᱟᱵᱚᱱ, ᱦᱮᱸ ᱥᱮ? ᱟᱨ ᱯᱨᱟᱭᱤᱡᱽ ᱦᱚᱸ ᱟᱹᱰᱤ ᱱᱟᱯᱟᱭ ᱱᱟᱯᱟᱭᱟᱜ ᱜᱮ ᱱᱟᱜ ᱢᱮᱱᱟᱜ ᱟᱠᱟᱫᱼᱟ᱾ ᱛᱚ ᱪᱮᱫ ᱟᱥᱟ ᱟᱠᱟᱫ ᱵᱤᱱ ᱪᱮ ᱵᱟᱝᱟ, ᱯᱨᱟᱭᱤᱡᱽ ᱫᱚ ᱧᱟᱢᱚᱜᱼᱟ ᱪᱮ ᱵᱟᱝᱟ, ᱪᱮ ᱱᱚᱝᱠᱟ ᱜᱮ ᱮᱱᱮᱡ ᱜᱮ? ᱟᱹᱞᱤᱧ ᱫᱚ ᱵᱟᱹᱞᱤᱧ ᱟᱥᱟ ᱟᱠᱟᱫᱼᱟ᱾ ᱮᱱᱮᱡ ᱨᱟᱹᱥᱠᱟᱹ᱾ ᱟᱪᱪᱷᱟ, ᱟᱹᱰᱤ ᱱᱟᱯᱟᱭ ᱜᱮ ᱡᱟᱦᱳ᱾ ᱟᱨ ᱪᱮᱫ ᱠᱚᱨᱮ ᱵᱤᱱ ᱪᱮᱠᱟᱭᱮᱫᱼᱟ ᱛᱟᱵᱚᱱ, ᱪᱮ ᱚᱞ ᱯᱟᱲᱦᱟᱜ ᱠᱟᱱᱟ ᱵᱤᱱ ᱪᱮ ᱱᱚᱝᱠᱟ ᱜᱮ ᱚᱲᱟᱜ ᱠᱚᱨᱮ? ᱟᱹᱰᱤ ᱩᱥᱟᱹᱨᱟ ᱥᱟᱺᱦᱤᱡ ᱱᱚᱣᱟ ᱟᱠᱷᱲᱟ ᱨᱮ ᱦᱮᱡ ᱢᱟ ᱟᱨ ᱟᱯᱮᱭᱟᱜ ᱨᱩ ᱨᱟᱦᱞᱟ ᱟᱲᱟᱝ, ᱨᱩ ᱟᱹᱰᱤ ᱱᱟᱯᱟᱭ ᱜᱮ᱾ ᱚᱞ ᱯᱟᱲᱦᱟᱣ ᱢᱟ ᱫᱚᱨᱠᱟᱨ ᱠᱟᱱ ᱜᱮᱭᱟ᱾ ᱛᱚ ᱚᱞᱪᱤᱠᱤ ᱠᱚᱫᱚ ᱵᱤᱱ ᱵᱟᱲᱟᱭ ᱧᱚᱜ ᱟᱠᱟᱫᱼᱟ ᱪᱮ ᱵᱟᱝ ᱜᱮ? ᱡᱤᱭᱟᱹᱲ ᱥᱟᱨᱱᱟ, ᱡᱤᱭᱟᱹᱲ ᱟᱸᱫᱳᱲ ᱫᱩᱨᱤᱱ ᱟᱹᱵᱤᱱ ᱫᱚ? ᱨᱩᱥᱤᱠᱟ ᱵᱟᱲᱟᱭ ᱵᱚᱭᱦᱟ ᱠᱚ ᱟᱹᱰᱤ ᱞᱚᱜᱚᱱ ᱵᱟᱹᱪᱩᱜ ᱟᱠᱟᱫ ᱚᱱᱛᱮ ᱨᱮ ᱥᱠᱩᱞ ᱠᱚ? ᱚᱞᱪᱤᱠᱤ ᱥᱠᱩᱞ? ᱚᱠᱛᱚ ᱵᱟᱭ ᱛᱟᱺᱜᱤ ᱵᱚᱱᱟ᱾ ᱦᱮᱸ? ᱟᱯᱮ ᱴᱷᱮᱱ ᱱᱮᱦᱚᱨ ᱛᱟᱦᱮᱱ ᱠᱟᱱᱟ, ᱞᱚᱜᱚᱱ ᱫᱷᱟᱨᱟ ᱱᱚᱣᱟ ᱟᱠᱷᱲᱟ ᱵᱚ ᱦᱳᱭ᱾ ᱚᱱᱟ ᱠᱚᱫᱚ ᱪᱮᱫᱚᱜ ᱢᱟᱜᱮ, ᱦᱮᱸ ᱥᱮ? ᱟᱨ ᱪᱮᱫ ᱮᱢ ᱵᱤᱱ ᱫᱚᱦᱚ ᱟᱠᱟᱫ ᱚᱞ ᱯᱟᱲᱦᱟᱣ ᱠᱟᱛᱮ? ᱮᱢ ᱫᱚ ᱵᱟᱠᱚ ᱞᱟᱹᱭᱟ᱾ ᱚ, ᱵᱟᱠᱚ ᱞᱟᱹᱭᱟ᱾ ᱱᱟᱯᱟᱭ ᱠᱟᱛᱷᱟ ᱠᱟᱱ ᱜᱮᱭᱟ, ᱚᱱᱟ ᱫᱚ ᱥᱤᱠᱨᱮᱴ ᱜᱮ ᱛᱟᱦᱮᱱ ᱢᱟ ᱵᱟᱪᱮ᱾ ᱦᱳᱭ, ᱚᱱᱟ ᱫᱚ ᱱᱟᱯᱟᱭ ᱠᱟᱛᱷᱟ ᱜᱮ ᱵᱤᱱ ᱞᱟᱹᱭ ᱠᱮᱜᱼᱟ᱾ ᱱᱟᱨᱟᱭᱚᱱᱯᱩᱨ᱾ ᱟᱨ ᱢᱟᱲᱟᱝ ᱡᱮᱠᱷᱟ ᱫᱚᱵᱤᱱ ᱦᱮᱡ ᱟᱠᱟᱱᱟ ᱪᱮ ᱵᱟᱝᱜᱮ ᱱᱚᱰᱮ ᱱᱚᱣᱟ ᱞᱟᱜᱽᱲᱮ ᱮᱱᱮᱡ ᱪᱮ ᱱᱤᱭᱟᱹ ᱡᱮᱠᱷᱟ? ᱟᱹᱛᱩ ᱱᱟᱨᱟᱭᱚᱱᱯᱩᱨ, ᱢᱟᱹᱭ ᱵᱟᱦᱟ ᱢᱩᱨᱢᱩ ᱮᱱᱮᱡ ᱵᱤᱱ ᱟᱹᱭᱩᱨ ᱠᱚᱣᱟ᱾ ᱟᱹᱰᱤ ᱱᱟᱯᱟᱭ ᱜᱮ ᱡᱟᱦᱳ᱾ ᱟᱨ ᱚᱱᱟ ᱛᱟᱭᱚᱢ ᱛᱮ ᱱᱟᱦᱟᱜ ᱥᱚᱨᱚᱥᱚᱛᱤ ᱢᱩᱨᱢᱩ, ᱟᱹᱛᱩ ᱢᱩᱨᱜᱟᱹ ᱜᱷᱩᱴᱩ᱾ ᱥᱟᱶᱛᱟ ᱨᱮᱱᱟᱜ ᱱᱚᱣᱟ ᱠᱚᱫᱚ ᱵᱤᱱ ᱵᱟᱲᱟᱭ ᱟᱠᱟᱫ ᱪᱮ ᱵᱟᱝᱜᱮ? ᱱᱩᱠᱩᱣᱟᱜ ᱨᱩ ᱨᱮᱜᱮ ᱱᱟᱦᱟᱜ ᱥᱟᱶᱛᱟ ᱨᱮᱱᱟᱜ ᱡᱟᱦᱟᱸ ᱛᱤᱱᱟᱹᱜ ᱜᱮ ᱟᱵᱚᱣᱟᱜ ᱠᱟᱹᱢᱤ ᱦᱚᱨᱟ ᱠᱚ ᱚᱱᱠᱟᱱᱟᱜ᱾ ᱟᱹᱭᱩᱨ ᱛᱟᱸᱜᱮ ᱠᱚᱣᱟ ᱥᱚᱨᱚᱥᱚᱛᱤ ᱢᱩᱨᱢᱩ, ᱢᱩᱨᱜᱟᱹ ᱜᱷᱩᱴᱩ᱾ ᱦᱮᱸ? ᱦᱳᱭ, ᱚᱱᱟ ᱠᱚᱫᱚ ᱟᱞᱚᱵᱤᱱ ᱟᱫᱟ᱾ ᱡᱟᱦᱟᱸ ᱟᱵᱚᱣᱟᱜ ᱢᱮᱱᱟᱜ ᱟᱠᱟᱫ, ᱟᱹᱰᱤ ᱜᱟᱱ ᱜᱮ ᱛᱟᱵᱚᱱ ᱢᱮᱱᱟᱜ ᱟᱠᱟᱫ ᱵᱟᱪᱮ᱾ ᱟᱨ ᱚᱞᱪᱤᱠᱤ ᱵᱤᱱ ᱪᱮᱫ ᱞᱮᱱᱠᱷᱟᱱ ᱟᱹᱰᱤ ᱜᱟᱱ ᱵᱤᱱ ᱪᱮᱫ ᱫᱟᱲᱮᱭᱟᱜᱼᱟ᱾ ᱟᱹᱵᱤᱱ ᱵᱟᱲᱟᱭ ᱟᱠᱟᱫ ᱜᱮ ᱫᱚ ᱵᱟᱪᱮ? ᱢᱟᱱᱮ ᱡᱚᱛᱚ ᱞᱮᱠᱟᱱ ᱡᱤᱱᱤᱥ ᱡᱟᱦᱟᱸ ᱥᱮ ᱟᱫ ᱞᱮᱠᱟ ᱵᱩᱡᱷᱟᱹᱜᱼᱟ, ᱚᱱᱠᱟᱱᱟᱜ ᱠᱚᱦᱚᱸ ᱧᱟᱢ ᱨᱩᱣᱟᱹᱲᱟ ᱵᱚ᱾ ᱟᱨ ᱵᱟᱠᱷᱟᱱ ᱡᱟᱦᱟᱸ ᱛᱤᱱᱟᱹᱜ ᱜᱮ ᱢᱮᱱᱟᱜ ᱟᱠᱟᱫ, ᱚᱱᱠᱟ ᱡᱚᱛᱚ ᱡᱤᱱᱤᱥ ᱵᱚ ᱵᱟᱲᱟᱭ ᱫᱟᱲᱮᱭᱟᱜᱼᱟ ᱚᱱᱟ ᱠᱚᱫᱚ᱾ ᱟᱨ ᱵᱮᱲᱟ ᱠᱷᱚᱱᱟᱜ ᱮ ᱨᱟᱠᱟᱵ ᱩᱛᱟᱹᱨᱮᱱ ᱜᱮᱭᱟ, ᱫᱟᱜ ᱧᱚᱜ ᱠᱮᱜᱼᱟᱭ ᱯᱟᱞᱮᱱ ᱛᱟᱞᱟᱨᱮ ᱵᱟᱪᱮ? ᱦᱳᱭ, ᱫᱟᱜ ᱧᱚᱜ ᱠᱮᱜᱼᱟᱭ᱾ ᱦᱮᱸ᱾ ᱚᱱᱟ ᱠᱷᱟᱹᱛᱤᱨ ᱱᱟᱜ ᱢᱟᱱᱮ ᱞᱮᱴ ᱧᱚᱜ ᱮᱱᱟ ᱮᱱᱮᱡ ᱥᱮᱨᱮᱧ ᱠᱚᱦᱚᱸ᱾ ᱥᱮᱨᱮᱧ ᱫᱚᱵᱤᱱ ᱵᱟᱲᱟᱭ ᱟᱠᱟᱫᱼᱟ ᱪᱮ ᱵᱟᱝ ᱜᱮ? ᱵᱟᱰᱟᱭ ᱫᱚ ᱛᱟᱹᱞᱤᱧ ᱵᱟᱰᱟᱭ ᱜᱮᱭᱟ, ᱱᱟᱥᱮ ᱱᱟᱥᱮ ᱜᱮᱞᱤᱧ ᱵᱟᱰᱟᱭᱟ᱾ ᱦᱮᱸ? ᱟᱫᱚ ᱨᱟᱦᱟ ᱠᱚ ᱛᱟᱹᱞᱤᱧ ᱥᱟᱯᱲᱟᱣ ᱨᱮᱵᱤᱱ ᱛᱟᱦᱮᱸ ᱠᱚᱜᱼᱟ᱾ ᱟᱫᱚ ᱨᱟᱦᱟ ᱠᱚᱫᱚ ᱱᱤᱡᱮ ᱛᱮᱜᱮ ᱚᱱᱟ ᱠᱚᱫᱚ ᱥᱮᱬᱟᱭ ᱵᱤᱱ ᱚᱱᱟ ᱠᱚᱫᱚ᱾ ᱨᱩᱥᱤᱠᱟ ᱠᱚᱲᱟ ᱚᱱᱟ ᱨᱟᱦᱟ ᱠᱚᱫᱚ ᱱᱤᱡᱮ ᱛᱮᱜᱮ ᱱᱟᱜ ᱚᱱᱟ ᱠᱚᱫᱚ ᱥᱮᱬᱟᱭ ᱵᱤᱱ᱾ ᱥᱟᱯᱲᱟᱣ ᱨᱮᱵᱤᱱ ᱛᱟᱦᱮᱸ ᱠᱚᱜᱼᱟ᱾ ᱵᱷᱩᱥᱟᱹᱲ ᱵᱟᱦᱟ ᱞᱟᱹᱭ ᱵᱟᱲᱟ ᱠᱮᱫ ᱥᱟᱶᱛᱟ ᱥᱚᱢᱟᱡᱽ ᱱᱟᱯᱟᱭ ᱜᱮ ᱨᱩᱥᱤᱠᱟ ᱠᱚᱲᱟ ᱥᱟᱨᱦᱟᱣ ᱠᱤᱱᱟ ᱵᱟᱨ ᱯᱮ ᱯᱚᱫ ᱞᱟᱹᱭ ᱞᱟᱹᱜᱤᱫ ᱛᱮ᱾ ᱡᱟᱦᱟᱸ ᱪᱮ ᱟᱹᱠᱤᱱ ᱫᱚ ᱱᱟᱜ ᱠᱟᱱᱠᱷᱟ ᱨᱤᱱ ᱠᱟᱱᱟ ᱠᱤᱱ, ᱟᱵᱚ ᱯᱟᱦᱴᱟ ᱥᱮᱫ ᱠᱷᱚᱱᱟᱜ ᱥᱟᱨᱦᱟᱣ ᱠᱤᱱᱟ ᱵᱚ ᱢᱤᱫ ᱵᱟᱨ ᱯᱮ ᱯᱚᱫ ᱞᱟᱹᱭ ᱞᱟᱹᱜᱤᱫ ᱛᱮ᱾ ᱟᱨ ᱱᱟᱯᱟᱭ ᱛᱮᱜᱮ ᱠᱤᱱ ᱚᱞ ᱯᱟᱲᱦᱟᱜ ᱢᱟ, ᱚᱱᱟᱜᱮ ᱟᱵᱚ ᱥᱮᱫ ᱠᱷᱚᱱ ᱦᱚᱸ ᱛᱟᱦᱮᱱ ᱠᱟᱱᱟ᱾ ᱟᱨ ᱚᱞ ᱯᱟᱲᱦᱟᱣ ᱠᱟᱛᱮ ᱡᱟᱦᱟᱸ ᱥᱮ ᱠᱟᱹᱢᱤ ᱠᱚ ᱡᱚᱵ ᱠᱤᱱ ᱧᱟᱢᱟ, ᱚᱱᱟᱜᱮ ᱟᱵᱚ ᱯᱟᱦᱴᱟ ᱥᱮᱫ ᱠᱷᱚᱱ ᱟᱥᱤᱨᱵᱟᱫᱽ ᱛᱟᱦᱮᱱ ᱠᱟᱱᱟ᱾ ᱛᱚ ᱴᱷᱤᱠ ᱜᱮᱭᱟ, ᱢᱟ ᱢᱩᱪᱟᱹᱫ ᱨᱮ ᱡᱚᱦᱟᱨ ᱜᱮ᱾ ᱟᱠᱷᱲᱟ ᱟᱨᱦᱚᱸ ᱱᱚᱣᱟ ᱟᱠᱷᱲᱟ ᱠᱚ ᱡᱤᱭᱟᱹᱲ ᱟᱠᱟᱫᱼᱟ ᱦᱟᱹᱨᱭᱟᱹᱲ ᱵᱩᱨᱩ ᱡᱤᱭᱟᱹᱲ ᱡᱷᱟᱨᱱᱟ ᱡᱤᱭᱟᱹᱲ ᱟᱸᱫᱚᱲ ᱨᱤᱱ ᱨᱩ ᱨᱩᱥᱤᱠᱟ ᱯᱟᱰᱟᱵᱤ ᱠᱚ᱾ ᱚᱱᱟ ᱛᱟᱭᱚᱢ ᱛᱮ ᱢᱩᱪᱟᱹᱫ ᱨᱮᱠᱚ ᱨᱟᱹᱥᱠᱟᱹ ᱦᱚᱪᱚ ᱵᱚᱱᱟ ᱟᱨᱦᱚᱸ ᱵᱷᱩᱥᱟᱹᱲ ᱵᱟᱦᱟ ᱥᱟᱶᱛᱟ ᱥᱚᱢᱟᱡᱽ ᱨᱩᱥᱤᱠᱟ ᱠᱚᱲᱟ ᱵᱟᱦᱟ ᱥᱤᱞᱯᱤ ᱯᱟᱰᱟᱵᱤ ᱠᱚ᱾ ᱢᱟ ᱮᱱᱠᱷᱟᱱ ᱥᱟᱱᱟᱢ ᱮᱱᱮᱡᱤᱭᱟᱹ ᱵᱚᱭᱦᱟ ᱠᱚᱴᱷᱮᱱ ᱱᱮᱦᱚᱨ ᱛᱟᱦᱮᱱ ᱠᱟᱱᱟ, ᱱᱚᱣᱟ ᱟᱠᱷᱲᱟ ᱡᱮᱢᱚᱱ ᱟᱞᱚ ᱠᱚ ᱵᱮᱱ ᱵᱟᱹᱲᱤᱡᱚᱜ ᱢᱟ, ᱱᱚᱝᱠᱟ ᱜᱮ ᱱᱚᱣᱟ ᱟᱠᱷᱲᱟ ᱨᱮ ᱡᱚᱲᱟᱣ ᱛᱟᱦᱮᱱ ᱢᱟ ᱢᱩᱪᱟᱹᱫ ᱫᱷᱟᱹᱵᱤᱡ᱾ ᱛᱟᱦᱞᱮ ᱚᱠᱚᱭᱟᱜ ᱜᱷᱟᱨᱚᱸᱡᱽ ᱨᱮᱱᱟᱜ 2025 ᱨᱮᱱᱟᱜ ᱰᱨᱮᱥᱤᱝ ᱴᱮᱵᱩᱞ ᱡᱷᱟᱞᱠᱟᱜ ᱠᱟᱱ ᱰᱨᱮᱥᱤᱝ ᱴᱮᱵᱩᱞ? ᱱᱚᱜᱼᱚᱭ ᱱᱚᱝᱠᱟ ᱧᱮᱞ ᱪᱟᱯᱮ ᱫᱚᱵᱤᱱ ᱡᱟᱦᱟᱸ ᱥᱮ ᱯᱟᱛᱮᱯᱟᱹᱱᱤ ᱟᱹᱛᱩ ᱨᱮᱱᱟᱜ ᱡᱟᱦᱟᱸ ᱱᱚᱣᱟ ᱢᱤᱫ ᱧᱤᱫᱟᱹ ᱞᱟᱜᱽᱲᱮ ᱮᱱᱮᱡ ᱥᱮᱨᱮᱧ ᱠᱚ ᱠᱚ ᱫᱚᱦᱚ ᱞᱟᱜᱼᱟ ᱱᱚᱰᱮ ᱨᱮᱱ ᱠᱚᱢᱤᱴᱤ ᱠᱚᱲᱟ ᱠᱚ, ᱟᱹᱰᱤ ᱱᱟᱯᱟᱭ, ᱟᱹᱰᱤ ᱵᱮᱥ ᱜᱮ ᱱᱟᱜ ᱛᱟᱵᱚᱱ ᱪᱟᱹᱞᱩ ᱟᱠᱟᱱ ᱜᱮᱭᱟ᱾ ᱛᱚ ᱟᱹᱰᱤ ᱜᱷᱟᱹᱲᱤᱡ ᱫᱚ ᱱᱟᱜ ᱵᱟᱵᱚ ᱛᱟᱦᱮᱸ ᱠᱟᱱᱟ, ᱪᱮᱫᱟᱜ ᱥᱮ ᱟᱨᱦᱚᱸ ᱱᱟᱜ ᱢᱟᱹᱫᱟᱹᱲᱤᱭᱟᱹ ᱯᱟᱹᱴᱤ ᱠᱚ ᱢᱮᱱᱟᱜ ᱟᱠᱟᱫ ᱠᱚᱜᱮᱭᱟ᱾ ᱟᱨ ᱱᱤᱛᱚᱜ ᱱᱟᱜ ᱴᱟᱭᱤᱢ ᱠᱚ ᱟᱹᱰᱤ ᱜᱟᱱ ᱜᱮ ᱱᱟᱜ ᱦᱩᱭᱱᱟ, ᱵᱮᱲᱟ ᱠᱚ ᱯᱩᱨᱟᱹᱯᱩᱨᱤ ᱱᱟᱜ ᱨᱟᱠᱟᱵ ᱮᱱ ᱜᱮᱭᱟ᱾ ᱛᱚ ᱫᱮᱠᱷᱟᱣ ᱵᱤᱱᱟᱹᱧ ᱱᱚᱣᱟ ᱵᱷᱤᱰᱤᱭᱳ ᱚᱠᱟ ᱞᱮᱠᱟ ᱯᱮ ᱵᱩᱡᱷᱟᱹᱣᱟ, ᱚᱱᱟ ᱫᱚ ᱠᱚᱢᱮᱱᱴ ᱠᱟᱛᱮ ᱜᱮ ᱱᱟᱜ ᱞᱟᱹᱭ ᱛᱟᱵᱚᱱ ᱯᱮ᱾ ᱟᱨ ᱪᱮᱱᱮᱞ ᱨᱮᱯᱮ ᱱᱟᱣᱟ ᱜᱮ ᱠᱷᱟᱱ ᱫᱚ ᱟᱵᱚᱣᱟᱜ ᱪᱮᱱᱮᱞ ᱥᱟᱵᱥᱠᱨᱟᱭᱤᱵ ᱯᱮ, ᱪᱮᱫᱟᱜ ᱥᱮ ᱟᱨᱦᱚᱸ ᱱᱚᱝᱠᱟ ᱜᱮ ᱢᱟᱲᱟᱝ ᱥᱮᱫ ᱱᱟᱯᱟᱭ ᱱᱟᱯᱟᱭ ᱵᱷᱤᱰᱤᱭᱳ ᱦᱤᱡᱩᱜᱼᱟ᱾ ᱛᱚ ᱴᱷᱤᱠ ᱜᱮᱭᱟ, ᱱᱚᱣᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾